ᱯᱩᱭᱞᱩ ᱨᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱫᱚ ᱵᱟᱭᱳᱜᱨᱟᱯᱷᱤ ᱤᱫᱤ ᱠᱟᱛᱮ ᱜᱮ ᱟᱹᱜᱩ ᱟᱠᱟᱱᱟ᱾ ᱛᱮᱦᱮᱧ ᱫᱚ ᱡᱟᱦᱟᱸᱭ ᱟᱵᱚ ᱥᱟᱱᱛᱟᱲᱤ ᱤᱱᱰᱟᱥᱴᱨᱤ ᱨᱤᱱᱤᱡ ᱱᱚᱢᱵᱚᱨ 1 ᱦᱤᱨᱳ ᱞᱮᱠᱟᱛᱮ ᱵᱚᱱ ᱵᱟᱲᱟᱭᱮᱭᱟ, ᱩᱱᱤᱭᱟᱜ ᱵᱟᱭᱳᱜᱨᱟᱯᱷᱤ ᱟᱹᱜᱩ ᱠᱟᱛᱮᱧ ᱦᱮᱡ ᱟᱠᱟᱱᱟ᱾ ᱩᱱᱤ ᱫᱚ ᱦᱩᱭᱩᱜ ᱠᱟᱱᱟᱭ ᱨᱳᱢᱤᱭᱳ ᱵᱟᱥᱠᱮ᱾ ᱨᱳᱢᱤᱭᱳ ᱵᱟᱥᱠᱮ ᱫᱟᱫᱟ ᱛᱤᱠᱤᱱ ᱫᱚ ᱜᱤᱫᱽᱨᱟᱹ ᱠᱷᱚᱱ ᱜᱮ ᱰᱮᱱᱥ ᱨᱮᱭᱟᱜ ᱤᱪᱪᱷᱟᱹ ᱛᱟᱦᱮᱸ ᱠᱟᱱᱟ ᱟᱨ ᱩᱱᱠᱤᱱ ᱫᱚ ᱜᱤᱫᱽᱨᱟᱹ ᱠᱷᱚᱱ ᱜᱮᱠᱤᱱ ᱰᱮᱱᱥᱮᱫ ᱛᱟᱦᱮᱸᱫ᱾ ᱟᱨ ᱩᱱᱠᱤᱱᱟᱜ ᱴᱤᱢ ᱦᱚᱸ ᱢᱤᱫᱴᱟᱝ ᱢᱮᱱᱟᱜᱼᱟ, ᱯᱟᱞᱮ ᱡᱚᱛᱚ ᱜᱮᱵᱚᱱ ᱵᱟᱲᱟᱭ ᱟᱠᱟᱫᱼᱟ᱾ ᱩᱱᱠᱤᱱ ᱫᱚ ᱯᱩᱭᱞᱩ ᱫᱚ ᱦᱤᱱᱫᱤ ᱡᱟᱦᱟᱸ ᱥᱚᱨᱴ ᱵᱷᱤᱰᱤᱭᱳ ᱞᱮᱠᱟᱛᱮ ᱰᱮᱱᱥ ᱵᱷᱤᱰᱤᱭᱳ ᱡᱟᱦᱟᱸ ᱤᱭᱩᱴᱩᱵᱽ ᱨᱮᱠᱤᱱ ᱟᱯᱞᱳᱰ ᱵᱟᱲᱟᱭᱮᱫ ᱛᱟᱦᱮᱸᱫ, ᱟᱨ ᱟᱵᱚ ᱦᱚᱸ ᱯᱟᱞᱮ ᱚᱱᱟ ᱠᱚᱵᱚᱱ ᱧᱮᱞ ᱵᱟᱲᱟ ᱟᱠᱟᱫ ᱜᱮᱭᱟ᱾ ᱨᱳᱢᱤᱭᱳ ᱵᱟᱥᱠᱮ ᱫᱟᱫᱟ ᱛᱟᱠᱚᱣᱟᱜ ᱥᱴᱟᱨᱴᱤᱝ ᱫᱚ ᱦᱩᱭᱩᱜ ᱠᱟᱱᱟ ᱯᱩᱭᱞᱩ 2011-12 ᱠᱷᱚᱱ᱾ ᱟᱠᱚᱣᱟᱜ ᱴᱤᱢ ᱨᱮ ᱡᱟᱦᱟᱸ ᱡᱮᱛᱠᱤ ᱰᱮᱱᱥᱚᱨ ᱢᱮᱱᱟᱜ ᱠᱚᱣᱟ, ᱯᱟᱞᱮ ᱡᱚᱛᱚ ᱜᱮᱵᱚᱱ ᱪᱤᱱᱦᱟᱹᱣ ᱟᱠᱟᱫ ᱠᱚᱣᱟ᱾ ᱱᱮᱦᱨᱩ ᱫᱟᱫᱟ ᱴᱷᱮᱱ ᱠᱷᱚᱱ ᱦᱩᱭ ᱠᱟᱛᱮ ᱟᱹᱰᱤᱜᱟᱱ ᱟᱭᱢᱟ ᱢᱮᱱᱟᱜ ᱠᱚᱣᱟ, ᱧᱩᱛᱩᱢ ᱢᱟ ᱩᱱᱟᱹᱜ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱡᱚᱛᱚ ᱜᱮ ᱯᱟᱞᱮ ᱵᱚᱱ ᱪᱤᱱᱦᱟᱹᱣ ᱟᱠᱟᱫ ᱠᱚᱣᱟ᱾ ᱩᱱᱠᱩ ᱠᱚᱫᱚ ᱡᱚᱛᱚ ᱢᱤᱫ ᱛᱮᱠᱚ ᱦᱟᱨᱟ ᱟᱠᱟᱱᱟ, ᱢᱤᱫ ᱛᱮ ᱰᱮᱱᱥ ᱠᱚ ᱪᱮᱫ ᱟᱠᱟᱫᱼᱟ ᱟᱨ ᱢᱤᱫ ᱛᱮᱜᱮ ᱠᱚ ᱚᱞᱚᱜ ᱠᱟᱱ ᱛᱟᱦᱮᱸᱫ᱾ ᱨᱳᱢᱤᱭᱳ ᱫᱟᱫᱟ ᱦᱟᱜ ᱞᱟᱹᱭ ᱞᱮᱠᱟᱛᱮ, ᱱᱮᱦᱨᱩ ᱫᱚ ᱰᱮᱱᱥ ᱨᱮᱫᱚ ᱥᱤᱱᱤᱭᱚᱨ ᱮ ᱛᱟᱦᱮᱸ ᱠᱟᱱ ᱛᱟᱠᱚᱣᱟ, ᱤᱱᱟᱹ ᱯᱚᱨᱮ ᱟᱠᱚ ᱫᱚ ᱡᱩᱱᱤᱭᱚᱨ ᱠᱚ ᱛᱟᱦᱮᱸ ᱠᱟᱱ ᱛᱟᱦᱮᱸᱫ᱾ 2008 ᱠᱷᱚᱱ ᱦᱤᱱᱫᱤ ᱰᱮᱱᱥ ᱨᱮᱠᱚ ᱰᱮᱱᱥ ᱠᱟᱛᱮ ᱤᱭᱩᱴᱩᱵᱽ ᱨᱮᱠᱚ ᱟᱯᱞᱳᱰᱮᱫ ᱛᱟᱦᱮᱸᱫ᱾ ᱯᱟᱞᱮ ᱡᱚᱛᱚ ᱜᱮᱵᱚᱱ ᱧᱮᱞ ᱟᱠᱟᱫᱼᱟ, ᱟᱨ ᱡᱩᱫᱤ ᱚᱠᱚᱭ ᱠᱚ ᱵᱟᱵᱚᱱ ᱧᱮᱞ ᱟᱠᱟᱫ, ᱛᱚᱵᱮ ᱰᱤᱥᱠᱨᱤᱯᱥᱚᱱ ᱨᱮ ᱦᱟᱸᱜ ᱞᱤᱝᱠ ᱤᱧ ᱫᱚᱦᱚ ᱠᱟᱜ ᱠᱟᱱᱟ, ᱚᱱᱟ ᱧᱮᱞ ᱛᱟᱵᱚᱱ ᱯᱮ᱾ ᱤᱱᱟᱹ ᱯᱚᱨᱮ ᱫᱚ 2020 ᱨᱮ JDM entertainment Santali YouTube channel ᱨᱮ ᱫᱟᱣ ᱮ ᱧᱟᱢ ᱠᱮᱜᱼᱟ ᱯᱩᱭᱞᱩ ᱟᱞᱵᱟᱢ ᱠᱚᱨᱟᱣ ᱵᱟᱠᱷᱨᱟ ᱛᱮ᱾ ᱨᱳᱢᱤᱭᱳ ᱫᱟᱫᱟ ᱛᱤᱠᱤᱱᱟᱜ ᱫᱚ ᱯᱟᱞᱮ ᱠᱤᱪᱷᱤ ᱜᱟᱱ ᱦᱚᱲ ᱟᱹᱠᱤᱱᱟᱜ ᱠᱟᱛᱷᱟ ᱵᱟᱯᱮ ᱵᱟᱲᱟᱭᱟ ᱟᱨ ᱠᱤᱪᱷᱤ ᱜᱟᱱ ᱦᱚᱲ ᱫᱚᱯᱮ ᱵᱟᱲᱟᱭᱟ᱾ ᱩᱱᱠᱤᱱ ᱫᱚ ᱟᱞᱵᱟᱢ ᱥᱩᱴᱤᱝ ᱥᱟᱞᱟᱜ ᱛᱮ ᱩᱱᱠᱤᱱ ᱫᱚ ᱡᱚᱵ ᱦᱚᱸᱠᱤᱱ ᱡᱚᱵ ᱟᱠᱟᱫᱼᱟ᱾ ᱟᱨ ᱨᱳᱢᱤᱭᱳ ᱫᱟᱫᱟ ᱛᱟᱠᱚᱣᱟᱜ ᱡᱟᱱᱟᱢ ᱟᱹᱛᱩ ᱫᱚ ᱦᱩᱭᱩᱜ ᱠᱟᱱᱟ ᱡᱟᱢᱥᱮᱫᱽᱯᱩᱨ, ᱡᱷᱟᱲᱠᱷᱚᱸᱰ᱾ ᱢᱮᱱᱠᱷᱟᱱ ᱱᱤᱛᱚᱜ ᱫᱚ ᱚᱸᱰᱮ ᱫᱚ ᱵᱟᱹᱪᱩᱜ ᱠᱚᱣᱟ, ᱱᱤᱛᱚᱜ ᱫᱚ ᱠᱳᱣᱟᱞᱤ ᱵᱟᱞᱤᱰᱤᱯᱟ, ᱤᱥᱴ ᱥᱤᱝᱵᱷᱩᱢ ᱨᱮᱠᱚ ᱛᱟᱦᱮᱱ ᱠᱟᱱᱟ᱾ ᱨᱳᱢᱤᱭᱳ ᱫᱟᱫᱟ ᱫᱚ ᱱᱤᱛ ᱫᱷᱟᱹᱵᱤᱡ ᱥᱤᱝᱜᱮᱞ ᱜᱮᱭᱟᱭ ᱟᱨ ᱜᱟᱨᱞᱯᱷᱨᱮᱱᱰ ᱦᱚᱸ ᱵᱟᱹᱪᱩᱜ ᱠᱚ ᱛᱟᱭᱟ ᱢᱮᱱᱛᱮ ᱞᱟᱹᱭ ᱦᱚᱪᱚ ᱟᱠᱟᱫᱼᱟᱭ᱾ ᱨᱳᱢᱤᱭᱳ ᱵᱟᱥᱠᱮᱭᱟᱜ ᱟᱞᱵᱟᱢ ᱫᱚ ᱡᱷᱚᱛᱚ ᱜᱮ ᱥᱩᱯᱟᱨ ᱠᱷᱚᱱ ᱥᱩᱯᱟᱨ ᱦᱤᱴ ᱛᱟᱭᱟ, ᱡᱟᱦᱟᱸ ᱟᱣᱩᱴ ᱚᱯᱷ ᱥᱴᱚᱠ ᱟᱨ ᱵᱟᱝ ᱞᱚᱠᱰᱟᱣᱩᱱ ᱠᱚᱦᱚᱸ, ᱟᱨ ᱱᱤᱛᱚᱜ ᱟᱹᱰᱤᱜᱟᱱ ᱡᱟᱦᱟᱸ ᱜᱮ ᱟᱞᱵᱟᱢ ᱩᱰᱩᱠᱚᱜ ᱠᱟᱱ ᱛᱟᱭᱟ, ᱡᱷᱚᱛᱚ ᱜᱮ ᱟᱹᱰᱤ ᱥᱩᱯᱟᱨ ᱠᱷᱚᱱ ᱥᱩᱯᱟᱨ ᱦᱤᱴ ᱜᱮ ᱵᱮᱱᱟᱣ ᱟᱠᱟᱱ ᱛᱟᱭᱟ᱾ ᱟᱨ ᱨᱳᱢᱤᱭᱳ ᱫᱟᱫᱟᱭᱤᱡ ᱯᱷᱮᱵᱟᱨᱮᱴ ᱮᱠᱴᱚᱨ ᱫᱚ ᱦᱩᱭᱩᱜ ᱠᱟᱱᱟ ᱦᱨᱤᱛᱤᱠ ᱨᱳᱥᱚᱱ ᱟᱨ ᱦᱤᱨᱳᱭᱤᱱ ᱞᱮᱠᱟ ᱛᱮᱫᱚ ᱯᱨᱤᱭᱚᱝᱠᱟ ᱪᱳᱯᱨᱟ᱾ ᱟᱨ ᱡᱚᱢ ᱨᱮᱫᱚ ᱪᱤᱠᱮᱱ ᱵᱤᱨᱭᱟᱱᱤ ᱠᱩᱥᱤᱭᱟᱜᱼᱟᱭ᱾ ᱤᱧᱟᱹᱜ ᱟᱸᱥ ᱟᱯᱮ ᱠᱚ ᱨᱳᱢᱤᱭᱳ ᱫᱟᱫᱟ ᱛᱟᱹᱠᱤᱱᱟᱜ ᱡᱟᱦᱟᱸ ᱵᱟᱲᱟᱭ ᱠᱟᱛᱷᱟ ᱡᱷᱚᱛᱚ ᱯᱮ ᱵᱟᱲᱟᱭ ᱠᱮᱜᱼᱟ ᱯᱟᱞᱮ᱾ ᱢᱟ ᱛᱚᱵᱮ ᱱᱤᱱᱟᱹᱜ ᱜᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱡᱚᱦᱟᱨ᱾